ᱥᱩᱫ, ᱤᱥ ᱩ ᱩᱫ, ᱥᱩᱫ᱾ ᱛᱤᱱᱟᱹᱜ ᱵᱮᱥ ᱵᱮᱵᱚᱦᱟᱨ ᱯᱩᱥᱴᱟᱹᱣᱚᱜ ᱠᱟᱱ ᱛᱟᱵᱚᱱᱟ᱾ ᱤᱥ ᱩ ᱩᱫ, ᱤᱥ ᱩ ᱩᱫ, ᱥᱩᱫ᱾ ᱟᱨ ᱱᱩᱠᱩ ᱫᱚ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮ ᱟᱛᱟᱝ ᱫᱟᱨᱟᱢᱮᱫ ᱯᱮ᱾ ᱛᱚ ᱦᱚᱞᱟᱱᱟᱜ ᱵᱷᱤᱰᱤᱭᱳ ᱨᱮ ᱟᱯᱮᱧ ᱞᱟᱹᱭᱟᱫ ᱯᱮ ᱛᱟᱦᱮᱱᱟ, ᱡᱟᱦᱟᱸ ᱫᱮᱣᱱᱟᱜᱽᱨᱤ ᱛᱮ ᱠᱚ, ᱪᱚ, ᱛᱚ ᱟᱨ ᱯᱚ ᱨᱮᱱᱟᱜ ᱟᱫᱷᱟ ᱡᱟᱦᱟᱸ ᱠᱚ ᱵᱮᱵᱚᱦᱟᱨᱟ, ᱠᱚ ᱨᱮᱱᱟᱜ ᱟᱫᱷᱟ, ᱛᱚ ᱨᱮᱱᱟᱜ ᱟᱫᱷᱟ, ᱯᱚ ᱨᱮᱱᱟᱜ ᱟᱫᱷᱟ ᱟᱨ ᱪᱚ ᱨᱮᱱᱟᱜ ᱟᱫᱷᱟ᱾ ᱟᱨ ᱱᱚᱣᱟ ᱵᱚᱫᱚᱞ ᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱡᱟᱦᱟᱸ ᱫᱮᱣᱱᱟᱜᱽᱨᱤ ᱠᱷᱚᱱᱟᱜ ᱚᱞᱪᱤᱠᱤ ᱪᱮᱫᱚᱜ ᱨᱮᱱᱟᱜ ᱡᱟᱦᱟᱸ ᱯᱚᱛᱚᱵ ᱮ ᱪᱷᱟᱯᱟ ᱞᱮᱫᱼᱟ, ᱟᱨ ᱚᱱᱟ ᱨᱮᱫᱚ ᱟᱫᱷᱟ ᱜᱚ ᱟᱨ ᱟᱫᱷᱟ ᱵᱚ ᱟᱨ ᱟᱫᱷᱟ ᱡᱚ ᱟᱨ ᱟᱫᱷᱟ ᱫᱚ, ᱱᱚᱜᱼᱚ ᱱᱤᱭᱟᱹ ᱠᱚ ᱵᱮᱵᱚᱦᱟᱨ ᱟᱠᱟᱫᱼᱟ᱾ ᱚᱱᱟ ᱫᱚ ᱮᱠᱮᱱ ᱚᱱᱟ ᱢᱚᱛᱚ ᱫᱚ ᱵᱟᱝ, ᱚᱜ, ᱟᱡ, ᱩᱫ, ᱳᱵ, ᱱᱚᱝᱠᱟᱭ ᱵᱮᱵᱚᱦᱟᱨ ᱟᱠᱟᱫᱼᱟ᱾ ᱛᱚ ᱚᱱᱟ ᱵᱷᱤᱰᱤᱭᱳ ᱨᱮ ᱤᱧ ᱯᱩᱥᱴᱟᱹᱣ ᱨᱮᱱᱟᱜ ᱤᱧ ᱠᱩᱨᱩᱢᱩᱴᱩ ᱞᱮᱫᱼᱟ, ᱟᱨ ᱟᱯᱮ ᱯᱟᱞᱮ ᱯᱩᱥᱴᱟᱹᱣ ᱟᱠᱟᱱ ᱛᱟᱯᱮ ᱜᱮᱭᱟ ᱟᱨ ᱯᱮ ᱵᱩᱡᱷᱟᱹᱣ ᱟᱠᱟᱫ ᱜᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱚᱱᱟ ᱠᱷᱚᱱ ᱦᱚᱸ ᱟᱨᱦᱚᱸ ᱵᱮᱥᱛᱮ ᱚᱱᱟᱜᱮ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ᱾ ᱟᱭᱢᱟ ᱯᱟᱹᱨᱛᱩᱞ ᱱᱚᱰᱮᱧ ᱮᱢᱮᱫ ᱛᱟᱵᱚᱱᱟ, ᱟᱨ ᱚᱱᱟ ᱯᱟᱹᱨᱛᱩᱞ ᱟᱛᱮ ᱵᱚᱱ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ ᱡᱮ ᱟᱵᱚᱣᱟᱜ ᱡᱟᱦᱟᱸ ᱚᱞᱪᱤᱠᱤ ᱠᱟᱱᱟ, ᱚᱞᱪᱤᱠᱤ ᱛᱮ ᱚᱠᱟ ᱞᱮᱠᱟ ᱯᱩᱥᱴᱟᱹᱣᱚᱜ ᱠᱟᱱᱟ᱾ ᱪᱮᱫᱟᱜ ᱥᱮ ᱩᱱᱠᱩ ᱫᱩᱢᱠᱟ ᱥᱮᱫ ᱨᱮᱱ ᱡᱟᱦᱟᱸᱭ ᱵᱤᱨᱳᱫᱷᱮᱜᱼᱟ ᱠᱚ, ᱩᱱᱠᱩ ᱱᱤᱛ ᱦᱚᱸ ᱩᱱᱠᱩᱣᱟᱜ ᱢᱚᱱᱮ ᱵᱟᱝ ᱠᱞᱤᱭᱟᱨᱚᱜ ᱠᱟᱱᱟ᱾ ᱩᱱᱠᱩ ᱠᱚ ᱢᱮᱱᱮᱫᱼᱟ ᱡᱮ ᱵᱟᱝ ᱯᱩᱥᱴᱟᱹᱣᱚᱜ ᱠᱟᱱᱟ, ᱟᱨ ᱚᱱᱟ ᱠᱚᱜᱮ ᱠᱩᱠᱞᱤ ᱠᱚ ᱨᱟᱠᱟᱵᱮᱫ ᱛᱟᱵᱚᱱᱟ᱾ ᱛᱚ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱡᱟᱦᱟᱸ ᱱᱚᱰᱮᱧ ᱚᱞ ᱟᱠᱟᱫ ᱛᱟᱵᱚᱱᱟ, ᱡᱟᱦᱟᱸ ᱱᱚᱜᱼᱚ ᱱᱤᱭᱟᱹ ᱠᱚ, ᱚᱜ, ᱟᱡ, ᱩᱫ, ᱳᱵ᱾ ᱛᱚ ᱱᱚᱜᱼᱚ ᱱᱤᱭᱟᱹ ᱠᱚᱫᱚ, ᱱᱚᱣᱟ ᱫᱚ ᱚᱜ ᱠᱟᱱ ᱛᱟᱵᱚᱱᱟ, ᱱᱚᱣᱟ ᱫᱚ ᱟᱡ ᱠᱟᱱ ᱛᱟᱵᱚᱱᱟ, ᱱᱚᱣᱟ ᱫᱚ ᱩᱫ ᱠᱟᱱ ᱛᱟᱵᱚᱱᱟ, ᱱᱚᱣᱟ ᱫᱚ ᱳᱵ ᱠᱟᱱ ᱛᱟᱵᱚᱱᱟ᱾ ᱚᱜ, ᱟᱡ, ᱩᱫ, ᱳᱵ᱾ ᱛᱚ ᱱᱚᱰᱮ ᱡᱮᱢᱚᱱ ᱫᱟᱜ ᱵᱚᱱ ᱚᱞᱟ, ᱩᱱᱠᱩ ᱠᱚ ᱢᱮᱱᱮᱫᱼᱟ ᱫᱟᱜ ᱫᱚ ᱵᱟᱢ ᱚᱞ ᱫᱟᱲᱮᱭᱟᱜᱼᱟ ᱚᱞᱪᱤᱠᱤ ᱛᱮᱫᱚ᱾ ᱛᱚ ᱱᱚᱰᱮ ᱡᱮᱢᱚᱱ ᱫᱟᱜ ᱵᱚᱱ ᱚᱞᱟ, ᱛᱚ ᱫᱮᱣᱱᱟᱜᱽᱨᱤ ᱛᱮᱫᱚ ᱱᱚᱝᱠᱟ ᱠᱚ ᱚᱞ ᱛᱟᱦᱮᱸᱱᱟ, ᱫᱚᱢᱮ ᱟᱠᱟᱨ ᱟᱨ ᱠᱚ, ᱟᱨ ᱱᱚᱣᱟ ᱨᱮ ᱦᱟᱞᱟᱱᱛ, ᱱᱚᱜᱼᱚ ᱱᱚᱝᱠᱟ ᱠᱚ ᱚᱞ ᱛᱟᱦᱮᱱᱟ᱾ ᱟᱨ ᱡᱟᱦᱟᱸ ᱚᱞᱪᱤᱠᱤ ᱛᱮ ᱟᱵᱚ ᱵᱚᱱ ᱚᱞ ᱛᱟᱦᱮᱸᱫ, ᱚᱞᱪᱤᱠᱤ ᱛᱮᱫᱚ ᱱᱚᱝᱠᱟ ᱵᱚᱱ ᱚᱞ ᱛᱟᱦᱮᱱᱟ᱾ ᱛᱚ ᱱᱚᱜᱼᱚ ᱱᱤᱭᱟᱹ ᱜᱮ, ᱱᱚᱰᱮ ᱜᱮ ᱠᱚ ᱢᱮᱱᱮᱫᱼᱟ, ᱱᱚᱰᱮ ᱜᱮ ᱵᱟᱝ ᱯᱩᱥᱴᱟᱹᱣᱚᱜ ᱠᱟᱱᱟ᱾ ᱛᱚ ᱦᱚᱞᱟᱱᱟᱜ ᱤᱧ ᱞᱟᱹᱭᱟᱫ ᱯᱮ ᱛᱟᱦᱮᱸᱫ ᱡᱮ ᱠᱚ ᱵᱚᱫᱚᱞ ᱛᱮ ᱜᱚ ᱫᱚ ᱪᱮᱫᱟᱜ ᱵᱮᱵᱚᱦᱟᱨ ᱥᱮ ᱚᱸᱰᱮ ᱪᱮᱫᱟᱜ ᱮ ᱚᱞ ᱟᱠᱟᱫᱼᱟ? ᱫᱮᱣᱱᱟᱜᱽᱨᱤ ᱠᱷᱚᱱᱟᱜ ᱡᱟᱦᱟᱸ ᱚᱞᱪᱤᱠᱤ ᱛᱮ ᱡᱟᱦᱟᱸ ᱪᱮᱫᱚᱜ ᱨᱮᱱᱟᱜ ᱡᱟᱦᱟᱸ ᱯᱚᱛᱚᱵ ᱠᱟᱱᱟ, ᱚᱱᱟᱨᱮ ᱪᱮᱫᱟᱜ ᱠᱚ ᱚᱞ ᱟᱠᱟᱫᱼᱟ? ᱱᱚᱣᱟ ᱵᱚᱫᱚᱞ ᱛᱮ ᱟᱫᱷᱟ ᱜᱚ ᱪᱮᱫᱟᱜ ᱠᱚ ᱚᱞ ᱟᱠᱟᱫᱼᱟ, ᱚᱱᱟᱧ ᱵᱩᱡᱷᱟᱹᱣ ᱞᱮᱫ ᱯᱮᱭᱟ᱾ ᱛᱚ ᱤᱧᱟᱹᱜ ᱢᱮᱱ ᱫᱚ ᱡᱮ ᱱᱚᱜᱼᱚ ᱱᱤᱭᱟᱹ ᱫᱚ, ᱱᱚᱣᱟ ᱚᱜ ᱫᱚ, ᱱᱚᱣᱟ ᱫᱚ ᱟᱫᱷᱟ ᱜᱚ ᱵᱚᱱ ᱢᱮᱱ ᱫᱟᱲᱮᱭᱟᱜᱼᱟ, ᱢᱟᱱᱮ ᱦᱚᱞᱟ ᱨᱤᱧ ᱞᱟᱹᱭ ᱞᱮᱫ ᱜᱮᱭᱟ ᱡᱮ ᱟᱫᱷᱟ ᱜᱚ ᱠᱷᱚᱱ ᱦᱚᱸ ᱠᱚᱢ᱾ ᱱᱚᱣᱟ ᱫᱚ ᱜᱚ ᱫᱚ ᱵᱟᱝ ᱜᱮᱵᱚᱱ ᱢᱟᱱᱟᱣ ᱫᱟᱲᱮᱭᱟᱜᱼᱟ, ᱢᱮᱱᱠᱷᱟᱱ ᱪᱮᱫᱟᱜ ᱥᱮ ᱪᱮᱫᱚᱜ ᱞᱟᱹᱜᱤᱫ ᱛᱚ ᱡᱟᱦᱟᱱᱟᱜ ᱦᱩᱭᱩᱜ ᱪᱮ, ᱡᱮ ᱚᱱᱟ ᱛᱩᱞᱚᱱᱟ ᱪᱮ, ᱡᱮ ᱪᱮᱫ ᱞᱮᱠᱟ ᱚᱱᱟ ᱟᱲᱟᱝᱚᱜ ᱠᱟᱱᱟ᱾ ᱛᱚ ᱱᱚᱣᱟ ᱫᱚ ᱚᱜ ᱟᱲᱟᱝᱚᱜ ᱠᱟᱱᱟ, ᱚᱜ᱾ ᱢᱟᱱᱮ ᱜᱚ ᱫᱚ ᱵᱟᱵᱚᱱ ᱢᱮᱱᱟ, ᱱᱚᱣᱟ ᱫᱚ ᱜᱚ ᱫᱚ ᱵᱟᱝ ᱠᱟᱱᱟ, ᱱᱚᱣᱟ ᱫᱚ ᱚᱜ ᱠᱟᱱᱟ, ᱚᱜ᱾ ᱚᱱᱟᱛᱮ ᱱᱚᱰᱮ ᱫᱟᱜ ᱦᱩᱭᱱᱟ, ᱚᱜ ᱠᱷᱚᱡ ᱱᱚᱣᱟ ᱫᱟᱜ ᱦᱩᱭᱱᱟ, ᱩᱫ ᱟ ᱚᱜ, ᱫᱟᱜ ᱦᱩᱭᱱᱟ ᱱᱚᱣᱟ ᱫᱚ᱾ ᱛᱚ ᱡᱩᱫᱤ ᱱᱚᱣᱟ ᱜᱚ ᱵᱚᱱ ᱢᱮᱱᱟ, ᱛᱚ ᱫᱟᱜᱽ ᱦᱩᱭᱩᱜᱼᱟ᱾ ᱚᱱᱠᱟ ᱢᱟ ᱱᱚᱣᱟ ᱦᱚᱸ ᱡᱩᱫᱤ ᱟᱵᱚ ᱠᱚ ᱵᱚᱱ ᱢᱮᱱᱟ, ᱛᱚ ᱫᱟᱜᱽ ᱦᱩᱭᱩᱜᱼᱟ᱾ ᱛᱚ ᱱᱚᱣᱟ ᱫᱚ ᱟᱵᱚ ᱫᱚ ᱜᱚ ᱫᱚ ᱵᱟᱵᱚᱱ ᱢᱮᱱ ᱢᱟ, ᱚᱜ ᱵᱚᱱ ᱢᱮᱱ ᱢᱟ᱾ ᱚᱜ ᱵᱚᱱ ᱢᱮᱱ ᱞᱮᱠᱷᱟᱡ ᱫᱟᱜ ᱜᱮ ᱦᱩᱭᱩᱜᱼᱟ᱾ ᱟᱨ ᱱᱚᱣᱟ ᱠᱟᱱ ᱜᱮᱭᱟ ᱟᱥᱚᱞ ᱫᱚ᱾ ᱚᱱᱠᱟᱜᱮ ᱱᱚᱣᱟ ᱫᱚ ᱟᱡ ᱠᱟᱱ ᱛᱟᱵᱚᱱᱟ᱾ ᱡᱮᱢᱚᱱ ᱵᱚ ᱚᱞᱟ ᱪᱟᱨᱮᱡ, ᱛᱚ ᱫᱮᱣᱱᱟᱜᱽᱨᱤ ᱛᱮᱫᱚ ᱱᱚᱝᱠᱟ, ᱪᱚ ᱨᱮ ᱟᱫᱷᱟ ᱪᱟᱨᱮᱡ᱾ ᱡᱩᱫᱤ ᱱᱚᱣᱟ ᱟᱵᱚ ᱵᱚᱱ ᱯᱟᱲᱦᱟᱣ ᱞᱮᱠᱷᱟᱡ, ᱪᱚ ᱥᱮᱫ ᱵᱚᱱ ᱪᱟᱞᱟᱣ ᱞᱮᱱᱠᱷᱟᱡ ᱪᱟᱨᱮᱡ ᱦᱩᱭᱩᱜᱼᱟ, ᱥᱟᱨᱮᱡ᱾ ᱛᱚ ᱱᱚᱣᱟ ᱦᱚᱸ, ᱱᱚᱣᱟ ᱵᱟᱝ ᱯᱩᱥᱴᱟᱹᱣᱚᱜ ᱠᱟᱱ ᱛᱟᱵᱚᱱᱟ᱾ ᱟᱨ ᱱᱚᱰᱮ ᱫᱚ ᱚᱱᱟᱧ ᱞᱟᱹᱭ ᱞᱮᱫ ᱛᱟᱵᱚᱱᱟ, ᱪᱮᱫᱟᱜ ᱟᱫᱷᱟ ᱡᱚ ᱚᱞᱚᱜ ᱠᱟᱱᱟ, ᱱᱚᱣᱟᱛᱮ ᱪᱟᱨᱮᱡ ᱯᱩᱥᱴᱟᱹᱣᱚᱜ ᱠᱟᱱᱟ᱾ ᱛᱚ ᱚᱞᱪᱤᱠᱤ ᱛᱮ ᱡᱚᱠᱷᱚᱱ ᱵᱚ ᱚᱞᱟ, ᱩᱪ ᱟ ᱤᱨ ᱮ ᱟᱡ, ᱱᱚᱣᱟ ᱫᱚ ᱟᱡ ᱵᱚᱱ ᱯᱟᱲᱦᱟᱣ ᱢᱟ, ᱱᱚᱣᱟ ᱫᱚ ᱡᱚ ᱫᱚ ᱵᱟᱵᱚᱱ ᱯᱟᱲᱦᱟᱣ ᱢᱟ᱾ ᱡᱚ ᱵᱚᱱ ᱯᱟᱲᱦᱟᱣᱟ, ᱛᱚᱵᱮ ᱚᱱᱟ ᱫᱚ ᱚᱞᱪᱤᱠᱤ ᱨᱮᱱᱟᱜ ᱱᱤᱭᱚᱢ ᱫᱚ ᱵᱟᱝ ᱠᱟᱱᱟ᱾ ᱚᱞᱪᱤᱠᱤ ᱡᱟᱦᱟᱸ ᱦᱚᱨᱚᱯ ᱨᱮᱱᱟᱜ ᱡᱟᱦᱟᱸ ᱱᱤᱭᱚᱢ ᱠᱟᱱᱟ, ᱡᱟᱦᱟᱸ ᱯᱟᱲᱦᱟᱣ ᱨᱮᱱᱟᱜ ᱡᱟᱦᱟᱸ ᱱᱤᱭᱚᱢ ᱠᱟᱱᱟ, ᱡᱟᱦᱟᱸ ᱚᱱᱟ ᱨᱮᱱᱟᱜ ᱩᱪᱪᱟᱨᱚᱱ ᱠᱟᱱᱟ, ᱱᱚᱣᱟ ᱨᱮᱱᱟᱜ ᱩᱪᱪᱟᱨᱚᱱ ᱫᱚ ᱟᱡ ᱠᱟᱱᱟ᱾ ᱱᱚᱣᱟ ᱫᱚ ᱪᱮᱫ ᱞᱮᱠᱟ ᱠᱟᱛᱮ ᱟᱵᱚ ᱵᱚᱱ ᱵᱩᱡᱷᱟᱹᱣ ᱫᱟᱲᱮᱭᱟᱜᱼᱟ ᱟᱡ? ᱡᱮᱢᱚᱱ ᱟᱡ ᱫᱚ ᱦᱟᱱᱛᱮ ᱪᱟᱞᱟᱣ ᱮᱱᱟ, ᱛᱚ ᱚᱱᱮ ᱚᱱᱟ ᱟᱡ ᱵᱚᱱ ᱯᱟᱲᱦᱟᱣ ᱢᱟ, ᱱᱚᱣᱟ ᱫᱚ ᱟᱡ ᱫᱚ ᱵᱟᱵᱚᱱ ᱯᱟᱲᱦᱟᱣ ᱢᱟ᱾ ᱛᱚ ᱱᱚᱝᱠᱟ ᱠᱟᱛᱮ ᱟᱵᱚ ᱪᱟᱨᱮᱡ, ᱱᱚᱣᱟ ᱯᱩᱨᱟᱹᱯᱩᱨᱤ ᱯᱩᱥᱴᱟᱹᱣᱚᱜ ᱠᱟᱱᱟ, ᱪᱟᱨᱮᱡ, ᱪᱟᱨᱮᱡ᱾ ᱚᱱᱠᱟᱜᱮ ᱢᱮᱫ, ᱢᱮᱱᱮᱫ ᱠᱚ ᱢᱮᱫ ᱵᱟᱝ ᱯᱩᱥᱴᱟᱹᱣᱚᱜ ᱠᱟᱱᱟ᱾ ᱱᱚᱣᱟ ᱫᱚ ᱢᱚᱢᱮ ᱮᱠᱟᱨ ᱟᱨ ᱛᱚ ᱨᱮ ᱦᱚᱞᱚᱱᱛ, ᱛᱚ ᱟᱫᱷᱟ᱾ ᱢᱮᱱᱠᱷᱟᱱ ᱱᱚᱰᱮ ᱫᱚ ᱢᱚᱢᱮ ᱮᱠᱟᱨ ᱫᱚ ᱟᱫᱷᱟᱧ ᱚᱞ ᱠᱮᱜᱼᱟ, ᱪᱮᱫᱟᱜ ᱥᱮ ᱦᱚᱞᱟᱧ ᱞᱟᱹᱭᱟᱫ ᱯᱮ ᱛᱟᱦᱮᱸᱫ ᱜᱮᱭᱟ, ᱪᱮᱫᱟᱜ ᱱᱚᱣᱟ ᱵᱚᱫᱚᱞ ᱱᱚᱣᱟ ᱵᱮᱵᱚᱦᱟᱨ ᱜᱮ ᱞᱟᱹᱠᱛᱤᱭᱟ ᱥᱮ ᱯᱩᱨᱟᱹ ᱥᱩᱨ ᱦᱩᱭᱩᱜ ᱠᱟᱱᱟ, ᱥᱩᱨ ᱟᱲᱟᱝ ᱦᱩᱭᱩᱜ ᱠᱟᱱᱟ ᱢᱮᱫ ᱨᱚᱲ ᱞᱟᱹᱜᱤᱫ᱾ ᱛᱚ ᱱᱚᱜᱼᱚ ᱱᱚᱝᱠᱟ ᱵᱚᱱ ᱚᱞᱟ, ᱟᱢ ᱮ ᱩᱫ᱾ ᱛᱚ ᱱᱚᱣᱟ ᱫᱚ ᱩᱫ ᱵᱚᱱ ᱢᱮᱱ ᱢᱟ, ᱡᱮᱢᱚᱱ ᱵᱤᱨ ᱠᱚᱨᱮ ᱩᱫ ᱛᱟᱦᱮᱱᱟ, ᱢᱟᱫ ᱩᱫ ᱛᱟᱦᱮᱱᱟ, ᱟᱨᱦᱚᱸ ᱵᱤᱨ ᱩᱫ ᱛᱟᱦᱮᱱᱟ, ᱚᱱᱟ ᱩᱫ ᱵᱚᱱ ᱢᱮᱱ ᱢᱟ, ᱱᱚᱣᱟ ᱫᱚ ᱩᱫ ᱫᱚ ᱵᱟᱵᱚᱱ ᱢᱮᱱ ᱢᱟ᱾ ᱩᱫ ᱢᱮᱱ ᱠᱟᱛᱮ ᱡᱩᱫᱤ ᱵᱚᱱ ᱢᱮᱱᱟ, ᱛᱚᱵᱮ ᱵᱟᱝ ᱯᱩᱥᱴᱟᱹᱣᱚᱜᱼᱟ᱾ ᱟᱨ ᱚᱱᱟ ᱫᱚ ᱚᱞᱪᱤᱠᱤ ᱨᱮᱱᱟᱜ ᱱᱤᱭᱚᱢ ᱦᱚᱸ ᱵᱟᱝ ᱠᱟᱱᱟ᱾ ᱱᱚᱣᱟ ᱫᱚ ᱩᱫ ᱠᱟᱱᱟ, ᱛᱚ ᱢᱮᱫ ᱦᱩᱭᱩᱜ ᱜᱮᱭᱟ᱾ ᱢᱮᱱᱵᱚᱱ ᱩᱫ, ᱢᱮᱫ᱾ ᱛᱚ ᱡᱟᱦᱟᱸ ᱩᱱᱠᱩ ᱫᱚᱠᱚ ᱢᱮᱱᱫᱟ ᱢᱮᱫ ᱛᱮ ᱯᱩᱥᱴᱟᱹᱣᱚᱜ ᱠᱟᱱᱟ, ᱢᱮᱫ, ᱢᱚᱢᱮ ᱟᱠᱟᱨ ᱛᱚ, ᱢᱮᱱᱠᱷᱟᱱ ᱱᱚᱣᱟ ᱛᱮᱫᱚ ᱵᱟᱝ ᱯᱩᱥᱴᱟᱹᱣᱚᱜ ᱠᱟᱱᱟ, ᱱᱚᱣᱟ ᱢᱟ ᱛᱚ ᱦᱩᱭᱩᱜ ᱠᱟᱱ ᱛᱟᱵᱚᱱ᱾ ᱢᱮᱱᱠᱷᱟᱱ ᱱᱚᱣᱟ ᱫᱚ ᱫᱚ ᱦᱚᱸ ᱵᱟᱝ ᱠᱟᱱᱟ, ᱟᱵᱚ ᱵᱚᱱ ᱢᱮᱱ ᱫᱟᱲᱮᱭᱟᱜᱼᱟ᱾ ᱢᱮᱱᱠᱷᱟᱱ ᱫᱚ ᱥᱩᱨ ᱨᱮ ᱢᱮᱱᱟᱜᱼᱟ, ᱢᱮᱱᱠᱷᱟᱱ ᱫᱚ ᱦᱚᱸ ᱵᱟᱝ ᱠᱟᱱᱟ, ᱢᱮᱫ ᱱᱚᱣᱟ ᱫᱚ ᱦᱩᱭᱱᱟ, ᱢᱮᱫ᱾ ᱟᱫᱚ ᱢᱮᱫ ᱦᱩᱭᱱᱟ, ᱢᱮᱫ ᱫᱚ ᱵᱟᱝ ᱦᱩᱭᱩᱜᱼᱟ, ᱢᱮᱫ᱾ ᱪᱮᱫᱟᱜ ᱥᱮ ᱱᱚᱣᱟ ᱩᱫ ᱠᱟᱱᱟ᱾ ᱚᱱᱠᱟᱜᱮ ᱱᱚᱰᱮ ᱡᱮᱢᱚᱱᱤᱧ ᱚᱞ ᱠᱟᱜ ᱛᱟᱵᱚᱱᱟ, ᱳᱵ ᱛᱮ ᱡᱟᱦᱟᱸ ᱵᱮᱱᱟᱜ ᱠᱟᱱᱟ, ᱪᱟᱦᱟᱵ, ᱪᱟᱦᱟᱵ᱾ ᱩᱱᱠᱩ ᱫᱚ ᱫᱮᱣᱱᱟᱜᱽᱨᱤ ᱛᱮᱫᱚ, ᱫᱮᱣᱱᱟᱜᱽᱨᱤ ᱨᱮᱫᱚ ᱯᱚ ᱛᱮᱠᱚ ᱯᱩᱥᱴᱟᱹᱣᱟ, ᱯᱚ ᱨᱮᱱᱟᱜ ᱟᱫᱷᱟ᱾ ᱛᱚ ᱡᱩᱫᱤ ᱱᱚᱣᱟ ᱟᱵᱚ ᱢᱚᱡᱽ ᱛᱮᱵᱚᱱ ᱯᱟᱲᱦᱟᱣ ᱞᱮᱠᱷᱟᱡ ᱪᱟᱦᱟᱵ ᱦᱩᱭᱩᱜᱼᱟ, ᱱᱚᱣᱟᱛᱮ ᱵᱟᱝ ᱯᱩᱥᱴᱟᱹᱣᱚᱜ ᱠᱟᱱ ᱛᱟᱵᱚᱱᱟ᱾ ᱛᱚ ᱱᱚᱰᱮᱧ ᱞᱟᱹᱭ ᱞᱮᱫ ᱛᱟᱵᱚᱱᱟ ᱡᱮ ᱯᱚ ᱵᱚᱫᱚᱞ ᱛᱮ ᱵᱚ ᱪᱮᱠᱟ ᱵᱮᱵᱚᱦᱟᱨ ᱠᱟᱱᱟ, ᱵᱚ ᱨᱮᱱᱟᱜ ᱟᱫᱷᱟ᱾ ᱪᱮᱫᱟᱜ ᱥᱮ ᱱᱚᱣᱟ ᱡᱟᱦᱟᱸ ᱳᱵ ᱠᱟᱱ ᱛᱟᱵᱚᱱᱟ, ᱳᱵ ᱫᱚ ᱵᱚ ᱥᱩᱨ ᱨᱮᱜᱮ ᱡᱟᱹᱥᱛᱤ ᱫᱚ ᱦᱤᱡᱩᱜ ᱠᱟᱱᱟ, ᱯᱚ ᱥᱩᱨ ᱨᱮᱫᱚ ᱵᱟᱝ ᱦᱤᱡᱩᱜ ᱠᱟᱱᱟ᱾ ᱛᱚ ᱱᱚᱰᱮ ᱚᱱᱟ ᱛᱮᱵᱚᱱ ᱚᱞ ᱠᱮᱜᱼᱟ, ᱚᱱᱟ ᱚᱞᱪᱤᱠᱤ ᱛᱮᱵᱚᱱ ᱚᱞ ᱞᱮᱠᱷᱟᱡ ᱩᱪ ᱟ ᱤᱦ ᱟ ᱳᱵ᱾ ᱛᱚ ᱱᱚᱣᱟ ᱫᱚ ᱳᱵ ᱵᱚᱱ ᱢᱮᱱ ᱢᱟ, ᱡᱩᱫᱤ ᱳᱵ ᱵᱚᱱ ᱢᱮᱱᱟ ᱛᱚ ᱵᱟᱝ ᱯᱩᱥᱴᱟᱹᱣᱚᱜ ᱛᱟᱵᱚᱱᱟ᱾ ᱱᱚᱰᱮ ᱫᱚ ᱳᱵ ᱵᱚᱱ ᱢᱮᱱ ᱢᱟ, ᱳᱵ ᱵᱚᱱ ᱢᱮᱱᱟ ᱛᱚ ᱵᱟᱝ ᱯᱩᱥᱴᱟᱹᱣᱚᱜ ᱛᱟᱵᱚᱱᱟ, ᱥᱮ ᱚᱱᱟ ᱫᱚ ᱚᱞᱪᱤᱠᱤ ᱨᱮᱱᱟᱜ ᱱᱤᱭᱚᱢ ᱦᱚᱸ ᱵᱟᱝ ᱠᱟᱱᱟ᱾ ᱱᱚᱣᱟ ᱫᱚ ᱳᱵ ᱠᱟᱱᱟ᱾ ᱛᱚ ᱩᱪ ᱟ ᱤᱥ ᱟ ᱳᱵ, ᱪᱟᱦᱟᱵ᱾ ᱱᱚᱣᱟ ᱫᱚ ᱪᱟᱦᱟᱵ᱾ ᱪᱟᱦᱟᱵ ᱡᱩᱫᱤ ᱵᱚᱱ ᱢᱮᱱᱟ, ᱚᱸᱰᱮ ᱫᱚ ᱯᱚ ᱦᱚᱸ ᱵᱟᱝ ᱦᱤᱡᱩᱜ ᱠᱟᱱᱟ ᱟᱨ ᱵᱚ ᱦᱚᱸ ᱵᱟᱝ ᱦᱤᱡᱩᱜ ᱠᱟᱱᱟ, ᱪᱟᱦᱟᱵ᱾ ᱛᱚ ᱱᱚᱜᱼᱚ ᱱᱚᱝᱠᱟ ᱠᱟᱛᱮ ᱟᱵᱚᱣᱟᱜ ᱚᱞᱪᱤᱠᱤ ᱛᱮ ᱯᱩᱨᱟᱹᱯᱩᱨᱤ ᱯᱩᱥᱴᱟᱹᱣᱚᱜ ᱠᱟᱱ ᱛᱟᱵᱚᱱᱟ᱾ ᱪᱮᱫᱟᱜ ᱥᱮ ᱱᱚᱣᱟ ᱫᱚ ᱫᱚ ᱦᱚᱸ ᱵᱟᱝ ᱠᱟᱱᱟ, ᱱᱚᱣᱟ ᱫᱚ ᱡᱚ ᱦᱚᱸ ᱵᱟᱝ ᱠᱟᱱᱟ, ᱱᱚᱣᱟ ᱫᱚ ᱜᱚ ᱦᱚᱸ ᱵᱟᱝ ᱠᱟᱱᱟ, ᱟᱨ ᱵᱟᱝ ᱫᱚ ᱛᱚ ᱠᱟᱱᱟ, ᱵᱟᱝ ᱫᱚ ᱠᱚ ᱠᱟᱱᱟ, ᱵᱟᱝ ᱫᱚ ᱪᱚ ᱠᱟᱱᱟ, ᱵᱟᱝ ᱫᱚ ᱛᱚ ᱠᱟᱱᱟ, ᱟᱨ ᱵᱟᱝ ᱫᱚ ᱯᱚ ᱠᱟᱱᱟ᱾ ᱱᱚᱣᱟ ᱫᱚ ᱳᱵ ᱠᱟᱱᱟ, ᱱᱚᱣᱟ ᱫᱚ ᱩᱫ ᱠᱟᱱᱟ, ᱱᱚᱣᱟ ᱫᱚ ᱟᱡ ᱠᱟᱱᱟ, ᱱᱚᱣᱟ ᱫᱚ ᱚᱜ ᱠᱟᱱᱟ᱾ ᱛᱚ ᱚᱱᱟᱛᱮ ᱯᱩᱥᱴᱟᱹᱣᱚᱜ ᱠᱟᱱ ᱛᱟᱵᱚᱱᱟ᱾ ᱛᱚ ᱚᱱᱠᱟᱜᱮ ᱟᱨᱦᱚᱸ ᱮᱴᱟᱜᱟᱜ ᱦᱚᱸ ᱟᱨᱦᱚᱸ ᱟᱭᱢᱟ ᱵᱚᱱ ᱚᱞ ᱫᱟᱲᱮᱭᱟᱜᱼᱟ᱾ ᱡᱮᱢᱚᱱ ᱵᱚᱱ ᱚᱞᱟ ᱠᱚᱭᱚᱜ᱾ ᱫᱮᱣᱱᱟᱜᱽᱨᱤ ᱛᱮᱫᱚ ᱱᱚᱝᱠᱟ ᱠᱚ ᱚᱞᱟ ᱠᱚᱭᱚᱜ, ᱠᱚᱭᱚᱜ᱾ ᱛᱚ ᱱᱚᱣᱟ ᱡᱩᱫᱤ ᱚᱞᱪᱤᱠᱤ ᱛᱮᱵᱚᱱ ᱚᱞᱟ ᱟᱠ ᱚ ᱩᱭ ᱚ ᱚᱜ, ᱠᱚᱭᱚᱜ᱾ ᱛᱚ ᱱᱚᱣᱟ ᱫᱚ ᱡᱮᱢᱚᱱ ᱱᱚᱰᱮ ᱵᱚᱱ ᱞᱟᱜᱟᱣᱟ ᱛᱚᱵᱮ ᱜᱮ ᱯᱩᱥᱴᱟᱹᱣᱚᱜ ᱠᱟᱱ ᱛᱟᱵᱚᱱᱟ, ᱴᱩᱰᱟᱹᱜ ᱵᱟᱨ ᱴᱷᱮᱡ ᱵᱚᱱ ᱞᱟᱜᱟᱣᱟ, ᱢᱮᱱᱠᱷᱟᱱ ᱱᱚᱣᱟ ᱨᱮᱫᱚ ᱴᱩᱰᱟᱹᱜ ᱦᱚᱸ ᱵᱟᱝ ᱞᱟᱜᱟᱣ ᱦᱩᱭᱩᱜ ᱠᱟᱱ ᱛᱟᱵᱚᱱᱟ, ᱥᱤᱫᱷᱟᱹ ᱯᱩᱥᱴᱟᱹᱣᱚᱜ ᱠᱟᱱᱟ᱾ ᱟᱨ ᱱᱚᱰᱮ ᱱᱚᱣᱟ ᱨᱮᱫᱚ ᱠᱚ ᱨᱮᱦᱚᱸ ᱟᱫᱷᱟ ᱞᱟᱜᱟᱣ ᱦᱩᱭᱩᱜ ᱠᱟᱱ ᱛᱟᱵᱚᱱᱟ ᱫᱮᱵᱽᱱᱟᱜᱚᱨᱤ ᱦᱤᱥᱟᱹᱵ ᱛᱮᱫᱚ, ᱢᱮᱱᱠᱷᱟᱱ ᱱᱚᱰᱮ ᱫᱚ ᱪᱮᱫ ᱜᱮ ᱵᱟᱝ ᱞᱟᱜᱟᱣ ᱦᱩᱭᱩᱜ ᱠᱟᱱ ᱛᱟᱵᱚᱱᱟ᱾ ᱟᱠ, ᱚ, ᱩᱭ, ᱚ, ᱚᱜ, ᱠᱚᱭᱚᱜ᱾ ᱟᱠ, ᱚ, ᱩᱭ, ᱚ, ᱚᱜ, ᱠᱚᱭᱚᱜ᱾ ᱛᱚ ᱠᱚᱭᱚᱜ ᱯᱩᱥᱴᱟᱹᱣᱚᱜ ᱠᱟᱱ ᱛᱟᱵᱚᱱ ᱜᱮᱭᱟ᱾ ᱚᱱᱠᱟᱜᱮ ᱱᱚᱰᱮ ᱡᱮᱢᱚᱱ ᱟᱨᱦᱚᱸ ᱵᱚᱱ ᱚᱞ ᱫᱟᱲᱮᱭᱟᱜᱼᱟ, ᱡᱮᱢᱚᱱ ᱵᱚᱱ ᱚᱞᱟ ᱥᱟᱨᱮᱡ, ᱥᱟᱨᱮᱡ᱾ ᱫᱮᱵᱽᱱᱟᱜᱚᱨᱤ ᱛᱮᱫᱚ ᱱᱚᱝᱠᱟ ᱥᱟᱨᱮᱡ, ᱪᱚ ᱱᱚᱰᱮ ᱵᱮᱵᱚᱦᱟᱨᱚᱜ ᱠᱟᱱᱟ᱾ ᱢᱮᱱᱠᱷᱟᱱ ᱟᱵᱚ ᱡᱩᱫᱤ ᱚᱞ ᱪᱤᱠᱤ ᱛᱮᱵᱚᱱ ᱚᱞᱟ, ᱛᱚ ᱤᱥ, ᱟ, ᱤᱨ, ᱮ, ᱟᱡ, ᱟᱡ ᱚᱸᱰᱮ ᱵᱚᱱ ᱢᱮᱱᱟ, ᱟᱡ ᱥᱟᱨᱮᱡ, ᱟᱡ ᱢᱩᱪᱟᱹᱫ ᱨᱮ ᱢᱮᱱᱟᱜᱼᱟ ᱥᱟᱨᱮᱡ, ᱟᱡ ᱥᱟᱨᱮᱡ᱾ ᱛᱤᱱᱟᱹᱜ ᱢᱚᱡᱽ ᱦᱩᱭᱩᱜ ᱠᱟᱱ ᱛᱟᱵᱚᱱᱟ, ᱯᱩᱨᱟᱹ ᱯᱩᱥᱴᱟᱹᱣᱚᱜ ᱠᱟᱱ ᱛᱟᱵᱚᱱᱟ᱾ ᱚᱱᱠᱟᱜᱮ ᱩᱫ ᱠᱷᱚᱱ ᱡᱮᱢᱚᱱ ᱵᱚ ᱚᱞᱟ ᱥᱩᱫ, ᱫᱮᱵᱽᱱᱟᱜᱚᱨᱤ ᱛᱮᱠᱚ ᱚᱞᱟ ᱥᱩᱫ, ᱱᱚᱰᱮ ᱫᱚ ᱛᱚ ᱠᱚ ᱵᱮᱵᱚᱦᱟᱨᱟ᱾ ᱛᱚ ᱟᱵᱚ ᱡᱩᱫᱤ ᱚᱸᱰᱮ ᱵᱚᱱ ᱚᱞᱟ ᱤᱥ, ᱩ, ᱩᱫ, ᱤᱥ, ᱩ, ᱩᱫ, ᱥᱩᱫ, ᱤᱥ, ᱩ, ᱩᱫ, ᱥᱩᱫ᱾ ᱛᱤᱱᱟᱹᱜ ᱵᱮᱥ ᱵᱮᱵᱚᱦᱟᱨ ᱯᱩᱥᱴᱟᱹᱣᱚᱜ ᱠᱟᱱ ᱛᱟᱵᱚᱱᱟ᱾ ᱤᱥ, ᱩ, ᱩᱫ, ᱤᱥ, ᱩ, ᱩᱫ, ᱥᱩᱫ᱾ ᱟᱨ ᱱᱩᱠᱩ ᱫᱚ ᱛᱚ ᱛᱮᱠᱚ ᱵᱮᱵᱚᱦᱟᱨᱟ, ᱥᱩᱫ᱾ ᱛᱚ ᱚᱠᱟ ᱴᱷᱮᱡ ᱦᱟᱱᱛᱮ ᱡᱟᱦᱟᱸ ᱩᱲᱤᱥᱥᱟ ᱟᱨ ᱱᱚᱛᱮ ᱥᱟᱱᱛᱟᱲ ᱯᱟᱨᱜᱟᱱᱟ, ᱚᱠᱟ ᱴᱷᱮᱡ ᱵᱷᱮᱜᱟᱨ ᱦᱩᱭᱮᱱ ᱛᱟᱵᱚᱱᱟ? ᱪᱮᱫ ᱜᱮ ᱵᱷᱮᱜᱟᱨ ᱵᱟᱝ ᱦᱩᱭᱮᱱᱟ᱾ ᱱᱚᱣᱟ ᱛᱮᱫᱚ ᱫᱚ ᱫᱚ ᱛᱷᱚᱲᱮ ᱩᱪᱪᱟᱨᱚᱱᱚᱜ ᱠᱟᱱᱟ, ᱫᱚ ᱫᱚ ᱛᱷᱚᱲᱮ ᱩᱪᱪᱟᱨᱚᱱᱚᱜ ᱠᱟᱱᱟ, ᱫᱚ ᱵᱟᱝ ᱩᱪᱪᱟᱨᱚᱱᱚᱜ ᱠᱟᱱᱟ, ᱱᱚᱣᱟ ᱫᱚ ᱩᱫ ᱩᱪᱪᱟᱨᱚᱱᱚᱜ ᱠᱟᱱᱟ᱾ ᱚᱱᱠᱟᱜᱮ ᱚᱵ ᱠᱷᱚᱡ ᱟᱵᱚ ᱵᱚᱱ ᱵᱮᱱᱟᱣ ᱫᱟᱲᱮᱭᱟᱜᱼᱟ ᱮᱦᱚᱵ ᱵᱚᱱ ᱚᱞᱟ, ᱮᱦᱚᱵ᱾ ᱛᱚ ᱮᱦᱚᱵ ᱫᱚ ᱫᱮᱵᱽᱱᱟᱜᱚᱨᱤ ᱛᱮᱫᱚ ᱱᱚᱝᱠᱟ ᱠᱚ ᱚᱞᱟ, ᱮᱦᱚᱵ, ᱯᱚ ᱠᱚ ᱵᱮᱵᱚᱦᱟᱨᱟ, ᱢᱩᱪᱟᱹᱫ ᱨᱮ ᱟᱫᱷᱟ ᱯᱚ᱾ ᱛᱚ ᱱᱚᱣᱟ ᱫᱚ ᱩᱱᱟᱹᱜ ᱵᱟᱝ ᱯᱩᱥᱴᱟᱹᱣᱚᱜ ᱠᱟᱱ ᱛᱟᱵᱚᱱᱟ, ᱯᱚ, ᱮᱦᱚᱵ, ᱢᱟᱱᱮ ᱟᱫᱷᱟ ᱯᱚ ᱦᱚᱸᱢ ᱯᱟᱲᱦᱟᱣ ᱞᱮᱠᱷᱟᱱ ᱮᱦᱚᱵ, ᱩᱱᱟᱹᱜ ᱵᱮᱥᱛᱮ ᱱᱚᱰᱮ ᱵᱟᱝ ᱯᱩᱥᱴᱟᱹᱣᱚᱜ ᱠᱟᱱ ᱛᱟᱵᱚᱱᱟ᱾ ᱟᱨ ᱚᱱᱟ ᱥᱟᱶᱛᱮ ᱱᱚᱰᱮ ᱴᱩᱰᱟᱹᱜ ᱞᱟᱜᱟᱣ ᱠᱟᱛᱮ ᱦᱳ ᱠᱷᱚᱡ ᱠᱚᱢᱚᱜ ᱠᱟᱱᱟ, ᱮᱦᱚᱵ ᱦᱩᱭᱩᱜ ᱠᱟᱱᱟ᱾ ᱛᱚ ᱢᱮᱱᱠᱷᱟᱱ ᱡᱟᱦᱟᱸ ᱚᱞᱪᱤᱠᱤ ᱛᱮ ᱡᱩᱫᱤ ᱵᱚᱱ ᱚᱞᱟ, ᱛᱚ ᱮ, ᱤᱦ, ᱚ ᱟᱨ ᱳᱵ, ᱮ, ᱤᱦ, ᱚ, ᱳᱵ, ᱚ, ᱳᱵ, ᱮᱦᱚᱵ, ᱮ, ᱤᱦ, ᱚ, ᱳᱵ, ᱮᱦᱚᱵ᱾ ᱛᱚ ᱯᱩᱨᱟᱹᱯᱩᱨᱤ ᱯᱩᱥᱴᱟᱹᱣᱚᱜ ᱠᱟᱱ ᱛᱟᱵᱚᱱᱟ ᱱᱚᱣᱟ᱾ ᱪᱮᱫᱟᱜ ᱥᱮ ᱱᱚᱣᱟ ᱫᱚ ᱵᱚ ᱫᱚ ᱵᱟᱝ ᱠᱟᱱᱟ, ᱵᱚ ᱫᱚ ᱵᱟᱵᱚᱱ ᱨᱚᱲ ᱢᱟ᱾ ᱱᱚᱣᱟ ᱵᱚ ᱵᱟᱝ ᱠᱟᱱᱟ, ᱱᱚᱣᱟ ᱫᱚ ᱵᱟᱝ ᱠᱟᱱᱟ, ᱱᱚᱣᱟ ᱡᱚ ᱵᱟᱝ ᱠᱟᱱᱟ, ᱱᱚᱣᱟ ᱜᱚ ᱵᱟᱝ ᱠᱟᱱᱟ᱾ ᱱᱚᱣᱟ ᱫᱚ ᱚᱜ ᱠᱟᱱᱟ, ᱱᱚᱣᱟ ᱫᱚ ᱟᱡ ᱠᱟᱱᱟ, ᱱᱚᱣᱟ ᱫᱚ ᱩᱫ ᱠᱟᱱᱟ, ᱱᱚᱣᱟ ᱫᱚ ᱳᱵ ᱠᱟᱱᱟ᱾ ᱱᱚᱰᱮ ᱚᱱᱟᱛᱮ ᱠᱚᱭᱚᱜ, ᱠᱚᱭᱚᱜ, ᱚᱜ, ᱠᱚᱭᱚᱜ, ᱟᱡ, ᱥᱟᱨᱮᱡ, ᱩᱫ, ᱥᱩᱫ, ᱳᱵ, ᱮᱦᱚᱵ᱾ ᱛᱚ ᱚᱱᱮ ᱚᱱᱠᱟ ᱚᱞᱪᱤᱠᱤ ᱛᱮᱫᱚ ᱟᱵᱚᱣᱟᱜ ᱥᱟᱱᱛᱟᱞᱤ ᱚᱞ ᱯᱩᱨᱟᱹᱯᱩᱨᱤ ᱯᱩᱥᱴᱟᱹᱣᱚᱜ ᱠᱟᱱ ᱛᱟᱵᱚᱱᱟ, ᱢᱮᱱᱠᱷᱟᱱ ᱫᱮᱵᱽᱱᱟᱜᱽᱨᱤ ᱛᱮᱫᱚ ᱵᱟᱝ ᱯᱩᱥᱴᱟᱹᱣᱚᱜ ᱠᱟᱱ ᱛᱟᱵᱚᱱᱟ᱾ ᱟᱨ ᱱᱟᱥᱮ ᱱᱟᱥᱮ ᱯᱩᱥᱴᱟᱹᱣᱚᱜ ᱠᱟᱱ ᱨᱮᱦᱚᱸ ᱱᱚᱣᱟ ᱚᱞ ᱨᱮ ᱟᱹᱰᱤ ᱡᱟᱹᱥᱛᱤ ᱴᱟᱰᱟᱜ ᱴᱩᱰᱟᱹᱜ ᱦᱟᱞᱟᱱᱛ ᱠᱚ ᱞᱟᱜᱟᱜ ᱠᱟᱱᱟ, ᱢᱮᱱᱠᱷᱟᱱ ᱱᱚᱰᱮ ᱩᱠᱩᱨ ᱚᱠᱟᱴᱟᱜ ᱨᱮᱜᱮ ᱵᱟᱝ ᱞᱟᱜᱟᱣ ᱞᱮᱱᱟ᱾ ᱦᱮᱸ, ᱵᱟᱹᱲᱛᱤ ᱦᱟᱸᱜ ᱟᱨᱦᱚᱸ ᱵᱚᱱ ᱯᱟᱲᱦᱟᱣᱟ, ᱩᱱ ᱜᱷᱟᱹᱲᱤᱡ ᱡᱟᱦᱟᱸ ᱢᱩ ᱛᱮ ᱥᱟᱰᱮ ᱩᱰᱩᱠ ᱦᱚᱪᱚᱭ ᱞᱟᱹᱜᱤᱫ, ᱚᱱᱟ ᱞᱟᱹᱜᱤᱫ ᱢᱩ ᱴᱩᱰᱟᱹᱜ ᱞᱟᱜᱟᱜᱼᱟ, ᱟᱨ ᱚᱱᱠᱟ ᱜᱟᱹᱦᱞᱟᱹ ᱴᱩᱰᱟᱹᱜ ᱞᱟᱜᱟᱜᱼᱟ, ᱤᱱᱟᱹ ᱠᱤᱱ ᱜᱮ ᱞᱟᱜᱟᱜᱼᱟ᱾ ᱟᱨ ᱨᱮᱞᱟ ᱞᱟᱜᱟᱜᱼᱟ, ᱱᱤᱭᱟᱹ ᱠᱚᱜᱮ ᱞᱟᱜᱟᱜᱼᱟ, ᱯᱷᱟᱨᱠᱟ ᱞᱟᱜᱟᱜᱼᱟ᱾ ᱛᱚ ᱢᱩ ᱛᱮ ᱩᱰᱩᱠ ᱦᱚᱪᱚᱭ ᱞᱟᱹᱜᱤᱫ ᱢᱟ ᱫᱮᱵᱽᱱᱟᱜᱽᱨᱤ ᱨᱮᱦᱚᱸ ᱞᱟᱜᱟᱜ ᱠᱟᱱ ᱜᱮ, ᱟᱨ ᱚᱱᱟ ᱟᱦ ᱢᱤᱫᱴᱮᱱ ᱞᱟᱜᱟᱜ ᱠᱟᱱᱟ ᱫᱮᱵᱽᱱᱟᱜᱽᱨᱤ ᱨᱮᱫᱚ᱾ ᱛᱚ ᱫᱮᱵᱽᱱᱟᱜᱽᱨᱤ ᱨᱮᱫᱚ ᱟᱹᱰᱤᱜᱟᱱ ᱴᱟᱰᱟᱜ ᱴᱩᱰᱟᱹᱜ ᱦᱟᱞᱟᱱᱛ ᱠᱚ ᱟᱹᱰᱤᱜᱟᱱ ᱢᱮᱱᱟᱜᱼᱟ, ᱢᱮᱱᱠᱷᱟᱱ ᱚᱞᱪᱤᱠᱤ ᱨᱮᱫᱚ ᱚᱱᱟ ᱠᱚᱫᱚ ᱵᱟᱹᱱᱩᱜᱼᱟ᱾ ᱴᱷᱤᱠ ᱜᱮᱭᱟ, ᱛᱮᱦᱮᱧ ᱯᱟᱞᱮ ᱦᱚᱞᱟᱱᱟᱜ ᱡᱟᱦᱟᱸ ᱵᱷᱤᱰᱤᱭᱳ ᱠᱟᱱᱟ, ᱚᱱᱟ ᱠᱷᱚᱱ ᱡᱩᱫᱤ ᱱᱟᱥᱮᱱᱟᱜ ᱯᱮ ᱵᱩᱡᱷᱟᱹᱣ ᱠᱟᱜ ᱠᱷᱟᱱ, ᱛᱮᱦᱮᱧ ᱫᱚ ᱯᱟᱞᱮ ᱡᱟᱹᱥᱛᱤ ᱯᱮ ᱵᱩᱡᱷᱟᱹᱣ ᱠᱮᱫ ᱛᱟᱵᱚᱱᱟ᱾ ᱟᱨ ᱚᱱᱮᱧ ᱞᱟᱹᱭᱮᱫ ᱛᱟᱵᱚᱱ, ᱠᱞᱟᱥ ᱟᱹᱰᱤ ᱩᱥᱟᱹᱨᱟ ᱮᱦᱚᱵ ᱨᱮᱱᱟᱜ ᱤᱧ ᱠᱩᱨᱩᱢᱩᱴᱩᱭ ᱛᱟᱵᱚᱱᱟ ᱮᱛᱚᱦᱚᱵ ᱠᱷᱚᱱᱟᱜ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱡᱚᱦᱟᱨ᱾